ᱟᱵᱚᱨᱮᱱ ᱥᱟᱶᱛᱟ ᱥᱩᱥᱟᱹᱨᱤᱭᱟᱹ ᱠᱚ ᱡᱟᱦᱟᱸ ᱛᱤᱱ ᱫᱷᱟᱣ ᱜᱮ ᱯᱟᱹᱣᱨᱟᱹ ᱟᱹᱠᱷᱨᱤᱧ ᱵᱚᱱᱫᱚ ᱨᱮᱱᱟᱜ ᱠᱚ ᱨᱤᱠᱟᱹ ᱟᱠᱟᱫᱟ, ᱩᱱᱜᱮ ᱠᱩᱠᱞᱤ ᱨᱩᱣᱟᱹᱲ ᱟᱠᱟᱫᱟ ᱠᱚ, "ᱯᱟᱹᱣᱨᱟᱹ ᱛᱮᱠᱮ ᱵᱮᱜᱚᱨ ᱪᱮᱫ ᱞᱮ ᱪᱤᱠᱟᱹᱭᱟ? ᱟᱯᱮ ᱠᱤ ᱟᱞᱮᱭᱟᱜ ᱜᱷᱟᱨᱚᱸᱡᱽ ᱯᱮ ᱪᱟᱞᱟᱣ ᱛᱟᱞᱮᱭᱟ?" ᱦᱮᱸ, ᱛᱮᱦᱮᱧ ᱚᱞ ᱤᱛᱩᱱᱮ ᱞᱟᱹᱭ ᱟᱯᱮᱭᱟ ᱪᱮᱫ ᱵᱚᱱ ᱪᱤᱠᱟᱹᱭᱟ᱾ ᱚᱱᱟ ᱠᱷᱟᱹᱛᱤᱨ ᱛᱮᱦᱮᱧ ᱫᱚ ᱱᱚᱣᱟ ᱵᱷᱤᱰᱤᱭᱳ ᱛᱟᱞᱟᱛᱮ ᱚᱱᱞᱤ 10,000 ᱴᱟᱠᱟ ᱤᱱᱵᱷᱮᱥᱴ ᱠᱟᱛᱮ ᱦᱟᱭᱞᱤ ᱯᱨᱚᱯᱷᱤᱴᱮᱵᱚᱞ ᱢᱚᱬᱮ ᱜᱚᱴᱟᱝ ᱵᱤᱡᱽᱱᱮᱥ ᱟᱭᱰᱤᱭᱟᱧ ᱥᱮᱭᱟᱨ ᱟᱯᱮᱭᱟ᱾ ᱛᱮᱦᱮᱧ ᱡᱟᱦᱟᱸ ᱵᱤᱡᱽᱱᱮᱥ ᱟᱭᱰᱤᱭᱟ ᱠᱚᱧ ᱥᱮᱭᱟᱨ ᱟᱯᱮᱭᱟ, ᱱᱚᱣᱟ ᱫᱚ ᱤᱧ ᱟᱨ ᱫᱩᱞᱟᱞ ᱫᱟᱫᱟ ᱢᱟᱨᱠᱮᱴ ᱨᱤᱥᱟᱨᱪ ᱠᱟᱛᱮ ᱯᱷᱤᱜᱟᱨ ᱟᱣᱩᱴ ᱟᱠᱟᱫᱟᱞᱤᱧ᱾ ᱟᱨ ᱱᱚᱣᱟ ᱵᱤᱡᱽᱱᱮᱥ ᱠᱚ ᱠᱚᱨᱟᱣ ᱞᱟᱹᱜᱤᱫ ᱞᱟᱹᱴᱩ ᱞᱟᱹᱴᱩ ᱰᱤᱜᱽᱨᱤ ᱫᱚ ᱵᱟᱝ ᱞᱟᱜᱟᱜᱼᱟ᱾ ᱥᱟᱱᱟᱢ ᱮᱡᱽ ᱨᱮᱱ ᱦᱚᱲ ᱜᱮ ᱱᱚᱣᱟ ᱯᱮ ᱠᱚᱨᱟᱣ ᱫᱟᱲᱮᱭᱟᱜᱼᱟ᱾ ᱯᱳᱭᱞᱳ ᱫᱚ ᱦᱩᱭᱩᱜ ᱠᱟᱱᱟ ᱯᱷᱩᱰ ᱠᱟᱨᱴ᱾ ᱡᱩᱫᱤ ᱵᱷᱤᱲ ᱮᱨᱤᱭᱟ ᱨᱮ ᱱᱚᱣᱟ ᱥᱴᱚᱞ ᱯᱮ ᱵᱟᱹᱭᱥᱟᱹᱣ ᱫᱟᱲᱮᱭᱟᱜᱼᱟ, ᱮᱵᱷᱟᱨᱮᱡᱽ 1000 ᱠᱷᱚᱱ 2000 ᱴᱟᱠᱟ ᱨᱮᱱᱟᱜ ᱥᱮᱞ ᱦᱩᱭ ᱫᱟᱲᱮᱭᱟᱜᱼᱟ᱾ ᱱᱚᱣᱟ ᱥᱴᱚᱞ ᱨᱮᱫᱚ ᱠᱷᱟᱹᱞᱤ ᱜᱷᱩᱜᱽᱱᱤ, ᱯᱟᱯᱚᱲ, ᱪᱚᱯ, ᱪᱤᱠᱮᱱ ᱯᱚᱠᱳᱲᱟ, ᱯᱚᱴᱟᱴᱳ ᱥᱯᱟᱭᱨᱟᱞ ᱮᱢᱟᱱ ᱡᱤᱱᱤᱥ ᱠᱚᱯᱮ ᱤᱡᱤᱞᱤ ᱯᱮ ᱟᱹᱠᱷᱨᱤᱧ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ ᱢᱳᱵᱟᱭᱤᱞ ᱨᱤᱯᱮᱭᱟᱨᱤᱝ ᱥᱚᱯ᱾ ᱱᱚᱣᱟ ᱵᱤᱡᱽᱱᱮᱥ ᱨᱮᱫᱚ ᱰᱮᱞᱤ 1500 ᱠᱷᱚᱱ ᱮᱦᱚᱵ ᱠᱟᱛᱮ 3000 ᱴᱟᱠᱟ ᱯᱮ ᱤᱱᱠᱟᱢ ᱫᱟᱲᱮᱭᱟᱜᱼᱟ᱾ ᱱᱮᱛᱟᱨ ᱡᱩᱜᱽ ᱨᱮᱫᱚ ᱫᱮᱠᱳ ᱛᱟᱢ ᱥᱟᱱᱛᱟᱲ ᱛᱟᱢ ᱡᱷᱚᱛᱚ ᱚᱲᱟᱜ ᱨᱮᱜᱮ ᱢᱳᱵᱟᱭᱤᱞ ᱫᱚ ᱢᱮᱱᱟᱜ ᱟᱠᱟᱫ ᱜᱮᱭᱟ᱾ ᱵᱷᱟᱨᱚᱛ ᱫᱤᱥᱚᱢ ᱨᱮᱱ 70% ᱦᱚᱲ ᱜᱮ ᱢᱳᱵᱟᱭᱤᱞ ᱠᱚ ᱨᱤᱯᱮᱭᱟᱨ ᱛᱟᱠᱚᱣᱟ ᱵᱟᱹᱲᱤᱡ ᱞᱮᱱᱠᱷᱟᱱ᱾ ᱱᱚᱣᱟ ᱥᱚᱯ ᱨᱮ ᱢᱳᱵᱟᱭᱤᱞ ᱠᱚᱵᱷᱟᱨ, ᱦᱮᱰᱯᱷᱳᱱᱥ ᱮᱢᱟᱱ ᱡᱤᱱᱤᱥ ᱠᱚᱯᱮ ᱫᱚᱦᱚ ᱫᱟᱲᱮᱭᱟᱜᱼᱟ᱾ ᱛᱷᱟᱨᱰ ᱯᱨᱚᱯᱷᱤᱴᱮᱵᱚᱞ ᱵᱤᱡᱽᱱᱮᱥ ᱫᱚ ᱦᱩᱭᱩᱜ ᱠᱟᱱᱟ ᱫᱮᱥᱤ ᱥᱤᱢ ᱟᱹᱥᱩᱞ᱾ ᱟᱵᱚᱨᱮᱱ ᱦᱟᱯᱲᱟᱢ ᱠᱚᱫᱚ ᱥᱮᱫᱟᱭ ᱠᱷᱚᱱ ᱜᱮ ᱥᱤᱢ, ᱢᱮᱨᱚᱢ, ᱰᱟᱹᱝᱨᱤ, ᱥᱩᱠᱨᱤ ᱮᱢᱟᱱ ᱠᱚᱵᱚᱱ ᱟᱹᱥᱩᱞ ᱟᱹᱜᱩ ᱟᱠᱟᱫ ᱠᱚᱣᱟ, ᱢᱮᱱᱠᱷᱟᱱ ᱠᱚᱢᱟᱨᱥᱤᱭᱟᱞᱤ ᱫᱚ ᱵᱟᱝᱵᱚᱱ ᱤᱭᱩᱡᱽ ᱫᱟᱲᱮ ᱠᱟᱣᱫᱟ ᱱᱚᱣᱟ ᱡᱤᱱᱤᱥᱴᱟ᱾ ᱱᱚᱣᱟ ᱵᱤᱡᱽᱱᱮᱥ ᱨᱮ ᱠᱟᱹᱴᱤᱡ ᱴᱟᱭᱤᱢ ᱞᱟᱜᱟᱜ ᱨᱮᱦᱚᱸ ᱚᱣᱟᱱ ᱴᱟᱭᱤᱢ ᱱᱟᱯᱟᱭ ᱯᱨᱚᱯᱷᱤᱴ ᱧᱟᱢᱚᱜᱼᱟ᱾ ᱠᱳᱵᱷᱤᱰ ᱛᱟᱭᱚᱢ ᱠᱷᱚᱱ ᱜᱮ ᱟᱛᱳ ᱛᱟᱢ ᱵᱟᱡᱟᱨ ᱛᱟᱢ ᱡᱷᱚᱛᱚ ᱢᱟᱹᱱᱢᱤ ᱜᱮ ᱦᱮᱞᱛᱷ ᱪᱮᱛᱟᱱ ᱡᱟᱹᱥᱛᱤ ᱫᱷᱮᱭᱟᱱ ᱠᱚ ᱮᱢ ᱫᱟ᱾ ᱚᱱᱟ ᱠᱷᱟᱹᱛᱤᱨ ᱜᱮ ᱵᱨᱚᱭᱞᱟᱨ ᱡᱚᱢ ᱫᱚᱠᱚ ᱵᱟᱹᱜᱤᱭᱮᱫᱟ, ᱫᱮᱥᱤ ᱥᱤᱢ ᱥᱮᱫ ᱡᱟᱹᱥᱛᱤ ᱦᱚᱲ ᱠᱚ ᱡᱷᱩᱠᱟᱹᱜ ᱠᱟᱱᱟ᱾ ᱯᱷᱳᱨᱛᱷ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱴᱤ ᱥᱴᱚᱞ᱾ ᱡᱚᱛᱚ ᱦᱚᱲ ᱜᱮᱵᱚᱱ ᱵᱟᱰᱟᱭᱟ ᱵᱷᱟᱨᱚᱛ ᱫᱤᱥᱚᱢ ᱨᱮᱫᱚ ᱯᱟᱹᱴᱷᱩᱣᱟᱹ ᱠᱷᱚᱱ ᱮᱦᱚᱵ ᱠᱟᱛᱮ ᱦᱟᱲᱟᱢ ᱵᱩᱰᱷᱤ ᱡᱷᱚᱛᱚ ᱜᱮ ᱪᱟ ᱠᱚ ᱧᱩᱭᱟ᱾ ᱟᱨ ᱱᱚᱣᱟ ᱵᱤᱡᱽᱱᱮᱥ ᱫᱚ ᱠᱷᱟᱹᱞᱤ ᱢᱤᱫᱴᱟᱝ ᱴᱮᱵᱤᱞ, ᱠᱮᱴᱮᱞ ᱟᱨ ᱠᱟᱯ ᱛᱮᱜᱮ ᱥᱴᱟᱨᱴ ᱜᱟᱱᱚᱜᱼᱟ᱾ ᱱᱚᱣᱟ ᱵᱤᱡᱽᱱᱮᱥ ᱛᱮᱦᱚᱸ ᱢᱟᱱᱛᱷᱞᱤ 5000 ᱠᱷᱚᱱ ᱮᱦᱚᱵ ᱠᱟᱛᱮ 7000 ᱯᱮ ᱤᱱᱠᱟᱢ ᱫᱟᱲᱮᱭᱟᱜᱼᱟ᱾ ᱢᱩᱪᱟᱹᱫ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱰᱟᱹᱝᱨᱤ ᱛᱚᱣᱟ ᱟᱹᱠᱷᱨᱤᱧ᱾ ᱱᱚᱣᱟ ᱫᱚ ᱡᱟᱦᱟᱸ ᱛᱤᱱᱟᱹᱜ ᱵᱤᱡᱽᱱᱮᱥ ᱟᱭᱰᱤᱭᱟᱧ ᱥᱮᱭᱟᱨᱟᱫ ᱯᱮᱭᱟ, ᱚᱱᱟ ᱠᱚ ᱠᱷᱚᱱ ᱦᱚᱸ ᱱᱚᱣᱟ ᱫᱚ ᱟᱹᱰᱤ ᱯᱨᱚᱯᱷᱤᱴᱮᱵᱚᱞ ᱵᱮᱯᱟᱨ ᱠᱟᱱᱟ᱾ ᱰᱟᱹᱝᱨᱤ ᱫᱚ ᱥᱮᱫᱟᱭ ᱠᱷᱚᱱ ᱜᱮ ᱥᱟᱱᱛᱟᱲ ᱠᱚᱣᱟᱜ ᱜᱷᱟᱨᱚᱸᱡᱽ ᱨᱮᱠᱚ ᱛᱟᱦᱮᱸ ᱦᱮᱡ ᱟᱠᱟᱱᱟ᱾ ᱢᱮᱱᱠᱷᱟᱱ ᱟᱵᱚ ᱫᱚ ᱰᱟᱹᱝᱨᱤ ᱛᱚᱣᱟ ᱜᱷᱟᱨᱚᱸᱡᱽ ᱨᱮᱜᱮ ᱵᱚᱱ ᱧᱩ ᱪᱟᱵᱟᱭᱟ, ᱵᱤᱡᱽᱱᱮᱥ ᱫᱚ ᱵᱟᱝ ᱵᱚᱱ ᱵᱤᱡᱽᱱᱮᱥᱟ᱾ ᱡᱷᱚᱛᱚ ᱠᱷᱚᱱ ᱢᱟᱨᱟᱝ ᱮᱱᱰ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱚᱣᱟ ᱵᱤᱡᱽᱱᱮᱥ ᱨᱮᱫᱚ ᱠᱳᱱᱳ ᱥᱠᱤᱞ ᱜᱮ ᱵᱟᱝ ᱞᱟᱜᱟᱜᱼᱟ᱾ ᱰᱮᱴᱟᱭ ᱞᱟᱹᱭ ᱫᱟᱭ, 2021 ᱠᱷᱚᱱ 2022 ᱥᱟᱞ ᱫᱷᱟᱹᱵᱤᱡ ᱯᱩᱨᱟᱹ ᱣᱟᱨᱞᱰ ᱨᱮ ᱟᱵᱚᱣᱟᱜ ᱵᱷᱟᱨᱚᱛ ᱜᱮ ᱱᱚᱢᱵᱚᱨ 1 ᱢᱤᱞᱠ ᱯᱨᱚᱰᱟᱠᱥᱚᱱ ᱠᱟᱱᱴᱨᱤ ᱛᱟᱦᱮᱸ ᱠᱟᱱᱟ᱾ ᱟᱨ ᱱᱚᱣᱟ ᱦᱚᱸ ᱵᱟᱲᱟᱭ ᱞᱟᱹᱠᱛᱤ ᱠᱟᱱ ᱛᱟᱵᱚᱱᱟ ᱡᱮ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱟᱝ ᱮᱱᱰ ᱵᱤᱜᱮᱥᱴ ᱰᱮᱭᱟᱨᱤ ᱥᱟᱯᱞᱟᱭᱟᱨ ᱠᱳᱢᱯᱟᱱᱤ ᱫᱚᱭ ᱦᱩᱭᱩᱜ ᱠᱟᱱᱟ ᱟᱢᱩᱞ᱾ ᱱᱚᱣᱟ ᱵᱤᱡᱽᱱᱮᱥ ᱟᱭᱰᱤᱭᱟ ᱠᱚ ᱡᱟᱦᱟᱸ ᱛᱤᱱᱟᱹᱜ ᱤᱧ ᱥᱮᱭᱟᱨᱟᱫ ᱯᱮᱭᱟ, ᱚᱠᱟ ᱞᱮᱠᱟ ᱯᱮ ᱵᱩᱡᱽ ᱠᱮᱫᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱦᱳᱭ, ᱱᱚᱣᱟ ᱵᱤᱡᱽᱱᱮᱥ ᱟᱭᱰᱤᱭᱟ ᱡᱩᱫᱤ ᱥᱟᱹᱨᱤᱜᱮ ᱯᱮ ᱠᱩᱥᱤ ᱠᱟᱣᱫᱟ, ᱛᱟᱦᱚᱞᱮ ᱮᱴᱟᱜ ᱦᱚᱲ ᱠᱚ ᱥᱮᱭᱟᱨ ᱠᱟᱛᱮ ᱵᱟᱰᱟᱭ ᱦᱚᱪᱚ ᱠᱚ ᱛᱟᱵᱚᱱ ᱯᱮ᱾